चुका है, एक विधायक घुस चुका है और बड़ा बाबू चेक करवाने अभी ड्राइवर को तसल्ली के लिए भेजे कि क्या माहौल है। जोहार। बहुत ही खेदजनक कहना पड़ रहा है कि आज हमारी पुलिस प्रशासन, उसको बालू चोरी, बालू में कमीशन चाहिए, कोयला में कमीशन चाहिए, आदमी मर जाता है लेकिन वो घटनास्थल पर नहीं पहुंच पाती। 1932 ᱠᱷᱟᱛᱤᱭᱟᱱ ᱨᱮᱭᱟᱜ ᱠᱟᱛᱷᱟᱢ ᱢᱮᱱ, ᱪᱟᱦᱮ ᱫᱚ ᱱᱚᱰᱮ ᱥᱛᱷᱟᱱᱤᱭᱟ ᱱᱤᱛᱤ, ᱟᱨ ᱪᱟᱦᱮ ᱫᱚ ᱱᱚᱰᱮ ᱡᱟᱜᱟ ᱡᱟᱢᱤᱱ, ᱟᱡ ᱨᱮᱱ ᱠᱚᱲᱟ ᱚᱸᱰᱮ ᱠᱚ ᱜᱳᱞᱤ ᱜᱚᱡ ᱠᱮᱫᱮᱭᱟ᱾ ᱟᱨ ᱚᱠᱟ ᱚᱱᱟ ᱡᱟᱜᱟ ᱨᱮ ᱯᱩᱞᱤᱥ ᱯᱨᱚᱥᱟᱥᱚᱱ ᱥᱮᱴᱮᱨᱚᱜ ᱡᱟᱹᱨᱩᱲ ᱛᱟᱦᱮᱸ ᱠᱟᱱᱟ, ᱢᱮᱱᱠᱷᱟᱱ ᱯᱩᱞᱤᱥ ᱯᱨᱚᱥᱟᱥᱚᱱ ᱚᱱᱟ ᱡᱟᱜᱟ ᱨᱮ ᱵᱟᱠᱚ ᱥᱮᱴᱮᱨᱚᱜ ᱠᱟᱱᱟ᱾ ᱡᱟᱭᱨᱟᱢ ᱢᱟᱦᱛᱚ ᱱᱚᱝᱠᱟᱱ ᱵᱤᱱ ᱵᱚᱛᱚᱨ, ᱱᱤᱰᱟᱨ, ᱫᱷᱟᱠᱟᱲ ᱵᱤᱫᱷᱟᱭᱚᱠ ᱠᱟᱱᱟᱭ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱥᱟᱱᱟᱢ ᱠᱚ ᱡᱚᱦᱟᱨ᱾ ᱰᱩᱢᱨᱤ ᱵᱤᱫᱷᱟᱭᱚᱠ ᱡᱟᱭᱨᱟᱢ ᱢᱟᱦᱛᱚ, ᱱᱩᱭ ᱵᱤᱫᱷᱟᱭᱚᱠ ᱧᱩᱛᱩᱢ ᱫᱚ ᱟᱹᱰᱤ ᱡᱟᱹᱥᱛᱤ ᱦᱚᱲ ᱠᱚ ᱵᱟᱰᱟᱭ ᱠᱟᱫᱟ ᱟᱨ ᱱᱩᱭᱟᱜ ᱠᱟᱹᱢᱤ ᱠᱟᱹᱥᱱᱤ ᱫᱚ ᱟᱹᱰᱤ ᱢᱚᱡᱽ ᱜᱮᱭᱟ᱾ ᱡᱟᱦᱟᱸ ᱨᱮᱜᱮ ᱡᱟᱦᱟᱱᱟᱜ ᱜᱷᱚᱴᱱᱟ ᱦᱩᱭᱩᱜᱼᱟ, ᱟᱭᱟᱜ ᱩᱱᱠᱩᱣᱟᱜ ᱦᱚᱠ ᱟᱨ ᱚᱫᱷᱤᱠᱟᱨ ᱞᱟᱹᱜᱤᱫ ᱮ ᱠᱟᱛᱷᱟᱭ ᱨᱟᱠᱟᱵ ᱫᱟ᱾ ᱪᱟᱦᱮ ᱫᱚ 1932 ᱠᱷᱟᱛᱤᱭᱟᱱ ᱨᱮᱭᱟᱜ ᱠᱟᱛᱷᱟᱢ ᱢᱮᱱ, ᱪᱟᱦᱮ ᱫᱚ ᱱᱚᱰᱮ ᱥᱛᱷᱟᱱᱤᱭᱟ ᱱᱤᱛᱤ, ᱟᱨ ᱪᱟᱦᱮ ᱫᱚ ᱱᱚᱰᱮ ᱡᱟᱜᱟ ᱡᱟᱢᱤᱱ, ᱥᱮ ᱚᱠᱟ ᱫᱚ ᱱᱚᱰᱮᱱ ᱠᱚ ᱡᱷᱟᱲᱠᱷᱚᱸᱰ ᱨᱮᱱ ᱚᱠᱚᱭ ᱢᱩᱞ ᱱᱤᱣᱟᱥᱤ ᱠᱟᱱᱟ ᱠᱚ, ᱱᱩᱠᱩᱣᱟᱜ ᱦᱚᱠ ᱚᱫᱷᱤᱠᱟᱨ ᱞᱟᱹᱜᱤᱫ ᱡᱟᱣᱜᱮ ᱥᱟᱫᱟᱱ ᱨᱮᱦᱚᱸᱭ ᱨᱟᱠᱟᱵ ᱫᱟ᱾ ᱟᱨ ᱚᱠᱟ ᱫᱚ ᱡᱟᱦᱟᱸ ᱨᱮᱜᱮ ᱢᱩᱥᱠᱤᱞ ᱨᱮ ᱢᱮᱱᱟᱜ ᱠᱚ, ᱚᱸᱰᱮ ᱪᱟᱞᱟᱣ ᱠᱟᱛᱮᱫ ᱩᱱᱤ ᱜᱚᱲᱚ ᱟᱠᱚ ᱠᱟᱱᱟ ᱥᱮ ᱩᱱᱠᱩᱣᱟᱜ ᱚᱠᱟ ᱠᱟᱛᱷᱟᱭ ᱨᱟᱠᱟᱵᱮᱫ ᱠᱟᱱᱟ᱾ ᱚᱠᱟ ᱫᱚ ᱱᱟᱣᱟᱰᱤ ᱩᱯᱟᱹᱨᱜᱷᱟᱴ ᱨᱮᱭᱟᱜ ᱚᱠᱟ ᱜᱷᱚᱴᱱᱟ ᱜᱷᱟᱴᱟᱣᱱᱟ, ᱚᱠᱟ ᱫᱚ ᱵᱟᱨ ᱦᱚᱲ ᱟᱹᱠᱤᱱᱟᱜ ᱜᱟᱹᱰᱤ ᱛᱮᱠᱤᱱ ᱦᱤᱡᱩᱜ ᱠᱟᱱ ᱛᱟᱦᱮᱱᱟ, ᱚᱠᱟ ᱫᱚ ᱚᱱᱟᱨᱮ ᱟᱹᱠᱤᱱ ᱜᱮ ᱟᱯᱟᱦᱚᱱ ᱠᱤᱱ ᱛᱟᱦᱮᱸ ᱠᱟᱱᱟ᱾ ᱟᱨ ᱵᱟᱫᱢᱟᱥ ᱠᱚ ᱦᱚᱛᱮ ᱛᱮ ᱚᱠᱚᱭ ᱜᱟᱹᱰᱤ ᱪᱟᱞᱟᱣᱮᱫ ᱠᱟᱱ ᱛᱟᱦᱮᱱ, ᱩᱱᱤ ᱜᱮᱠᱚ ᱜᱩᱞᱤ ᱜᱚᱡ ᱠᱮᱫᱮᱭᱟ᱾ ᱟᱨ ᱚᱠᱚᱭ ᱟᱡ ᱵᱟᱵᱟᱭ ᱛᱟᱦᱮᱸ ᱠᱟᱱ, ᱦᱟᱲᱟᱢ ᱦᱚᱲ ᱛᱟᱦᱮᱸ ᱠᱟᱱᱟ, ᱟᱨ ᱵᱮᱪᱟᱨᱟ ᱱᱚᱣᱟ ᱛᱟᱞᱟ ᱧᱤᱫᱟᱹ ᱚᱠᱛᱮ ᱨᱮ ᱱᱚᱝᱠᱟᱱᱟᱜ ᱜᱷᱚᱴᱱᱟ ᱜᱷᱟᱴᱟᱣᱱᱟ᱾ ᱟᱨ ᱟᱹᱰᱤ ᱡᱟᱞᱮ ᱛᱷᱟᱞᱮ ᱨᱮ ᱚᱠᱚᱭ ᱠᱚ ᱜᱚᱡ ᱠᱮᱫᱮ, ᱩᱱᱤ ᱨᱮᱱ ᱟᱡ ᱵᱟᱵᱟᱭ ᱛᱟᱦᱮᱸ ᱠᱟᱱᱟ ᱟᱨ ᱥᱟᱶᱛᱮ ᱟᱡ ᱨᱮᱱ ᱠᱚᱲᱟ ᱚᱸᱰᱮ ᱠᱚ ᱜᱩᱞᱤ ᱜᱚᱡ ᱠᱮᱫᱮᱭᱟ᱾ ᱟᱨ ᱚᱠᱟ ᱚᱱᱟ ᱡᱟᱭᱜᱟ ᱨᱮ ᱯᱩᱞᱤᱥ ᱯᱨᱚᱥᱟᱥᱚᱱ ᱥᱮᱴᱮᱨᱚᱜ ᱡᱟᱹᱨᱩᱲ ᱛᱟᱦᱮᱸ ᱠᱟᱱᱟ, ᱢᱮᱱᱠᱷᱟᱱ ᱯᱩᱞᱤᱥ ᱯᱨᱚᱥᱟᱥᱚᱱ ᱚᱱᱟ ᱡᱟᱭᱜᱟ ᱨᱮ ᱵᱟᱠᱚ ᱥᱮᱴᱮᱨᱚᱜ ᱠᱟᱱᱟ᱾ ᱟᱨ ᱚᱠᱚᱭ ᱡᱟᱭᱨᱟᱢ ᱢᱟᱦᱟᱛᱚ ᱦᱚᱸ ᱚᱱᱟ ᱠᱷᱚᱵᱚᱨᱮ ᱧᱟᱢ ᱠᱮᱫᱟ, ᱟᱨ ᱡᱟᱭᱨᱟᱢ ᱢᱟᱦᱟᱛᱚ ᱦᱚᱸ ᱯᱩᱞᱤᱥᱮ ᱵᱟᱰᱟᱭ ᱦᱚᱪᱚ ᱠᱮᱫ ᱠᱚᱣᱟ, ᱢᱮᱱᱠᱷᱟᱱ ᱚᱱᱟ ᱡᱟᱭᱜᱟ ᱨᱮ ᱯᱩᱞᱤᱥ ᱯᱨᱚᱥᱟᱥᱚᱱ ᱵᱟᱠᱚ ᱪᱟᱞᱟᱜ ᱠᱟᱱᱟ᱾ ᱟᱨ ᱯᱩᱞᱤᱥ ᱯᱨᱚᱥᱟᱥᱚᱱ ᱦᱚᱸ ᱡᱟᱭᱨᱟᱢ ᱢᱟᱦᱟᱛᱚ ᱠᱚ ᱢᱮᱛᱟ ᱫᱮᱭᱟ ᱡᱮ ᱟᱢ ᱦᱚᱸ ᱟᱞᱚᱢ ᱪᱟᱞᱟᱜᱼᱟ, ᱱᱚᱠᱥᱟᱞᱤ ᱪᱷᱮᱛᱨᱟ ᱠᱟᱱᱟ, ᱱᱚᱠᱥᱟᱞᱤ ᱡᱟᱭᱜᱟ ᱠᱟᱱᱟ᱾ ᱟᱨ ᱱᱚᱝᱠᱟ ᱢᱮᱱ ᱠᱟᱛᱮᱫ ᱡᱟᱭᱨᱟᱢ ᱢᱟᱦᱟᱛᱚ ᱠᱚ ᱢᱮᱛᱟ ᱫᱮᱭᱟ᱾ ᱢᱮᱱᱠᱷᱟᱱ ᱡᱟᱭᱨᱟᱢ ᱢᱟᱦᱟᱛᱚ ᱱᱚᱝᱠᱟᱱ ᱵᱤᱱ ᱵᱚᱛᱚᱨ ᱱᱤᱰᱟᱨ ᱫᱷᱟᱠᱟᱲ ᱵᱤᱫᱷᱟᱭᱚᱠ ᱠᱟᱱᱟᱭ ᱡᱮ ᱚᱠᱟ ᱫᱚ ᱩᱱᱤ ᱠᱚ ᱜᱚᱡ ᱟᱠᱟᱫᱮ ᱚᱸᱰᱮ ᱧᱤᱫᱟᱹ 1 ᱵᱟᱡᱮ ᱟᱡ ᱨᱮᱱ ᱦᱚᱲ ᱥᱟᱶᱛᱮᱭ ᱥᱮᱴᱮᱨ ᱮᱱᱟ᱾ ᱟᱨ ᱚᱠᱟ ᱫᱚ ᱢᱤᱫᱴᱮᱡ ᱜᱟᱹᱰᱤ ᱛᱮᱜᱮ ᱠᱚ ᱥᱮᱴᱮᱨ ᱮᱱᱟ᱾ ᱟᱨ ᱱᱚᱣᱟ ᱜᱮ ᱫᱩᱠ ᱨᱮᱭᱟᱜ ᱠᱟᱛᱷᱟ ᱡᱮ ᱡᱷᱟᱲᱠᱷᱚᱸᱰ ᱨᱮ ᱱᱚᱝᱠᱟᱱᱟᱜ ᱜᱷᱚᱴᱚᱱᱟ ᱜᱷᱟᱴᱟᱜ ᱠᱟᱱᱟ᱾ ᱟᱨ ᱱᱚᱣᱟ ᱠᱚ ᱡᱟᱭᱜᱟ ᱨᱮ ᱢᱮᱛᱟᱜ ᱢᱮ ᱚᱠᱚᱭ ᱯᱩᱞᱤᱥ ᱯᱨᱚᱥᱟᱥᱚᱱ ᱚᱸᱰᱮ ᱵᱟᱠᱚ ᱥᱮᱴᱮᱨ ᱞᱮᱱᱟ᱾ ᱟᱨ ᱱᱚᱣᱟ ᱜᱮ ᱚᱠᱟ ᱡᱟᱭᱜᱟ ᱨᱮ ᱯᱩᱞᱤᱥ ᱯᱨᱚᱥᱟᱥᱚᱱ ᱥᱮᱴᱮᱨᱚᱜ ᱡᱟᱹᱨᱩᱲ ᱛᱟᱦᱮᱸ ᱠᱟᱱᱟ, ᱢᱮᱱᱠᱷᱟᱱ ᱚᱸᱰᱮ ᱡᱟᱭᱨᱟᱢ ᱢᱟᱦᱟᱛᱚ ᱚᱸᱰᱮᱭ ᱥᱮᱴᱮᱨ ᱮᱱᱟ ᱟᱨ ᱚᱸᱰᱮᱱᱟᱜ ᱦᱟᱞ ᱥᱚᱢᱟᱪᱟᱨ ᱵᱟᱰᱟᱭ ᱞᱟᱹᱜᱤᱫ ᱛᱩᱱᱠᱷᱤ ᱛᱚᱞᱟᱥ ᱠᱮᱫᱟ ᱟᱨ ᱥᱟᱶᱛᱮ ᱮᱥᱯᱤ, ᱰᱤᱮᱥᱯᱤ ᱟᱡ ᱮ ᱯᱷᱳᱱᱟᱫ ᱠᱚᱣᱟ᱾ ᱯᱩᱞᱤᱥ ᱯᱨᱚᱥᱟᱥᱚᱱ ᱚᱱᱟ ᱡᱟᱭᱜᱟ ᱨᱮ ᱧᱤᱫᱟᱹ ᱦᱚᱸ ᱧᱤᱫᱟᱹ ᱠᱚ ᱪᱟᱞᱟᱜᱼᱟ, ᱚᱠᱟ ᱫᱚ ᱜᱤᱛᱤᱞ ᱜᱟᱹᱰᱤ, ᱠᱚᱭᱞᱟ ᱟᱨ ᱱᱚᱝᱠᱟᱱᱟᱜ ᱚᱠᱟ ᱫᱚ वहाँ है, विधायक घुसा है, देखिए, जान जा चुका है, विधायक घुस चुका है और बड़ा बाबू चेक करवाने अभी ड्राइवर को तसल्ली के लिए भेजे कि क्या माहौल है। जोहार। बहुत ही खेदजनक कहना पड़ रहा है कि आज हमारी पुलिस प्रशासन, उसको बालू चोरी, बालू में कमीशन चाहिए, कोयला में कमीशन चाहिए, आदमी मर जाता है लेकिन वो घटनास्थल पर नहीं पहुंच पाती है। हम डुमरी विधायक एक संवैधानिक पद पर हैं, हम विधायिका का अंग हैं। ये 1.5 घंटा पहले हमको हमारे एक समर्थक का फोन आता है।